ᱞᱟᱦᱟ ᱛᱮᱱᱟᱜ ᱵᱷᱤᱰᱤᱭᱳ ᱨᱮᱵᱚᱱ ᱥᱮᱬᱟ ᱠᱮᱜᱼᱟ ᱡᱮ ᱥᱳᱥᱟᱞ ᱢᱤᱰᱤᱭᱟ ᱨᱮ ᱵᱷᱟᱜᱮ ᱞᱮᱠᱟᱱ ᱵᱷᱤᱰᱤᱭᱳ ᱯᱳᱥᱴ ᱠᱟᱛᱮ ᱚᱠᱟ ᱞᱮᱠᱟ ᱠᱟᱛᱮ ᱢᱤᱫᱴᱟᱝ ᱵᱷᱟᱜᱮ ᱮᱢᱟᱣᱩᱱᱴ ᱨᱮᱱᱟᱜ ᱠᱟᱹᱣᱰᱤ ᱤᱱᱠᱟᱢ ᱜᱟᱱᱚᱜᱼᱟ᱾ ᱛᱚ ᱟᱯᱮ ᱠᱚ ᱢᱩᱫᱽᱨᱮ ᱟᱹᱰᱤ ᱦᱚᱲ ᱜᱮ ᱤᱧ ᱴᱷᱮᱱ ᱟᱨ ᱢᱤᱫᱴᱟᱝ ᱠᱩᱠᱞᱤ ᱯᱮ ᱫᱚᱦᱚ ᱟᱠᱟᱫᱟ ᱡᱮ, "ᱫᱟᱫᱟ, ᱯᱷᱮᱥᱵᱩᱠ ᱨᱮ ᱚᱠᱟ ᱞᱮᱠᱟ ᱠᱟᱛᱮ ᱯᱮᱡᱽ ᱞᱮ ᱠᱨᱤᱭᱮᱴᱟ?" ᱥᱟᱹᱨᱤ ᱜᱮᱛᱚ ᱤᱧ ᱱᱚᱰᱮ ᱫᱚᱧ ᱢᱮᱛᱟ ᱯᱮ ᱠᱟᱱᱟ ᱡᱮ ᱯᱷᱮᱥᱵᱩᱠ ᱠᱷᱚᱱ, ᱤᱱᱥᱴᱟᱜᱨᱟᱢ ᱠᱷᱚᱱ ᱟᱨ ᱤᱭᱩᱴᱤᱭᱩᱵ ᱠᱷᱚᱱ ᱤᱱᱠᱟᱢ ᱜᱟᱱᱚᱜᱼᱟ, ᱢᱮᱱᱠᱷᱟᱱ ᱯᱷᱮᱥᱵᱩᱠ ᱯᱮᱡᱽ ᱚᱠᱟ ᱞᱮᱠᱟ ᱛᱮᱯᱮ ᱠᱨᱤᱭᱮᱴᱟ ᱚᱱᱟ ᱫᱚ ᱵᱟᱹᱧ ᱢᱮᱱ ᱠᱟᱜ ᱯᱮᱭᱟ᱾ ᱚᱱᱟ ᱠᱷᱟᱹᱛᱤᱨ ᱛᱮᱦᱮᱧᱟᱜ ᱱᱚᱣᱟ ᱵᱷᱤᱰᱤᱭᱳ ᱫᱚ ᱯᱩᱨᱟᱹ ᱯᱷᱟᱥᱴ ᱴᱩ ᱞᱟᱥᱴ ᱚᱠᱟ ᱞᱮᱠᱟ ᱠᱟᱛᱮ ᱱᱤᱡᱮᱨᱟᱜ ᱢᱳᱵᱟᱭᱤᱞ ᱛᱮ ᱚᱠᱟ ᱞᱮᱠᱟ ᱠᱟᱛᱮ ᱢᱤᱫᱴᱟᱝ ᱯᱷᱮᱥᱵᱩᱠ ᱯᱮᱡᱽ, ᱢᱮᱱᱫᱚ ᱯᱨᱚᱯᱷᱮᱥᱚᱱᱟᱞ ᱯᱮᱡᱽ, ᱠᱷᱟᱹᱞᱤ ᱯᱮᱡᱽ ᱫᱚ ᱵᱟᱝ, ᱯᱨᱚᱯᱷᱮᱥᱚᱱᱟᱞ ᱯᱮᱡᱽ ᱚᱠᱟ ᱞᱮᱠᱟ ᱛᱮᱯᱮ ᱠᱨᱤᱭᱮᱴᱟ, ᱚᱱᱟ ᱛᱮᱦᱮᱧ ᱤᱧ ᱱᱚᱣᱟ ᱵᱷᱤᱰᱤᱭᱳ ᱛᱟᱞᱟᱛᱤᱧ ᱢᱮᱛᱟ ᱯᱮᱭᱟ᱾ ᱯᱮᱡᱽ ᱵᱮᱱᱟᱣ ᱞᱟᱦᱟ ᱯᱟᱹᱭᱞᱟᱹ ᱯᱮᱡᱽ ᱨᱮᱱᱟᱜ ᱧᱩᱛᱩᱢ ᱴᱷᱤᱠ ᱦᱩᱭᱩᱜ ᱛᱟᱢᱟ᱾ ᱧᱩᱛᱩᱢ ᱫᱚ ᱟᱢ ᱚᱠᱟ ᱠᱮᱴᱟᱜᱚᱨᱤ ᱨᱮᱱᱟᱜ ᱥᱮ ᱚᱠᱟ ᱞᱮᱠᱟᱱ ᱵᱷᱤᱰᱤᱭᱳᱢ ᱵᱮᱱᱟᱣᱟ, ᱚᱱᱟ ᱠᱚ ᱪᱮᱛᱟᱱ ᱰᱤᱯᱮᱱᱰ ᱟᱭ᱾ ᱥᱟᱯᱳᱡᱽ ᱟᱢᱟᱜ ᱵᱷᱤᱰᱤᱭᱳ ᱱᱮᱪᱟᱨ ᱤᱫᱤ ᱠᱟᱛᱮ, ᱩᱱᱫᱚ ᱱᱮᱪᱟᱨ ᱨᱤᱞᱮᱴᱮᱰ ᱡᱮᱠᱳᱱᱳ ᱧᱩᱛᱩᱢ ᱫᱚᱦᱚ ᱦᱩᱭᱩᱜ ᱛᱟᱢᱟ᱾ ᱟᱨ ᱡᱩᱫᱤ ᱢᱳᱴᱤᱵᱷᱮᱥᱚᱱ ᱯᱷᱤᱴᱱᱮᱥ ᱵᱷᱤᱰᱤᱭᱳ ᱠᱚᱢ ᱯᱳᱥᱴᱟ, ᱩᱱᱫᱚ ᱚᱱᱠᱟᱱ ᱧᱩᱛᱩᱢ ᱜᱮ ᱮᱢ ᱞᱮᱱᱠᱷᱟᱱ ᱟᱹᱰᱤ ᱱᱟᱯᱟᱭᱚᱜᱼᱟ᱾ ᱱᱚᱝᱠᱟ ᱫᱚ ᱟᱞᱚᱯᱮ ᱠᱚᱨᱟᱣᱟ ᱡᱮ ᱯᱮᱡᱽ ᱨᱮᱱᱟᱜ ᱧᱩᱛᱩᱢ ᱜᱨᱤᱱ ᱣᱟᱨᱞᱰ ᱫᱚᱦᱚ ᱟᱠᱟᱫᱟᱢ ᱟᱨ ᱚᱱᱟᱨᱮ ᱡᱚᱢ ᱧᱩ ᱨᱮᱱᱟᱜ ᱵᱷᱤᱰᱤᱭᱳᱢ ᱯᱳᱥᱴ ᱫᱟ, ᱩᱱᱫᱚ ᱚᱱᱟ ᱯᱮᱡᱽ ᱯᱨᱚᱯᱷᱮᱥᱚᱱᱟᱞ ᱞᱮᱠᱟᱛᱮ ᱵᱟᱝ ᱞᱮᱠᱷᱟᱜᱼᱟ᱾ ᱯᱳᱭᱞᱳ ᱯᱮᱡᱽ ᱵᱮᱱᱟᱣ ᱞᱟᱹᱜᱤᱫ ᱯᱳᱭᱞᱳ ᱟᱵᱚ ᱥᱮᱱᱚᱜ ᱦᱩᱭᱩᱜ ᱛᱟᱵᱚᱱᱟ ᱟᱵᱚᱣᱟᱜ ᱯᱷᱮᱥᱵᱩᱠ ᱨᱮ᱾ ᱯᱷᱮᱥᱵᱩᱠ ᱮᱠᱟᱣᱩᱱᱴ ᱨᱮᱵᱚᱱ ᱥᱮᱱ ᱮᱱᱟ᱾ ᱱᱚᱜᱼᱚᱭ ᱛᱚᱨᱟ ᱧᱮᱞ ᱫᱟᱯᱮ, ᱱᱚᱣᱟ ᱫᱚ ᱤᱧᱟᱹᱜ ᱯᱷᱮᱥᱵᱩᱠ ᱮᱠᱟᱣᱩᱱᱴ ᱠᱟᱱᱟ᱾ ᱛᱚ ᱯᱷᱮᱥᱵᱩᱠ ᱮᱠᱟᱣᱩᱱᱴ ᱥᱮᱱ ᱠᱟᱛᱮ ᱦᱚᱸ ᱚᱸᱰᱮ ᱯᱨᱚᱯᱷᱟᱭᱤᱞ ᱨᱮᱯᱮ ᱠᱞᱤᱠ ᱠᱮᱫᱟ᱾ ᱯᱨᱚᱯᱷᱟᱭᱤᱞ ᱨᱮ ᱠᱞᱤᱠ ᱠᱟᱛᱮ ᱦᱚᱸᱜᱼᱚᱭ ᱞᱟᱛᱟᱨ ᱨᱮ ᱧᱮᱞ ᱯᱮ, ᱚᱱᱠᱟ ᱱᱚᱝᱠᱟ ᱢᱤᱫᱴᱟᱝ ᱳᱯᱮᱱᱚᱜᱼᱟ᱾ ᱛᱚ ᱱᱚᱰᱮ ᱧᱮᱞ ᱯᱮ, ᱱᱚᱜᱼᱚᱭ ᱞᱟᱛᱟᱨ ᱥᱮᱫ ᱦᱤᱡᱩᱜ ᱯᱮ, ᱱᱚᱰᱮ ᱯᱮᱡᱽ ᱚᱞ ᱢᱮᱱᱟᱜᱼᱟ, ᱯᱮᱡᱽ ᱵᱚᱞᱮ ᱢᱤᱫᱴᱟᱝ ᱴᱩᱞᱥ ᱢᱮᱱᱟᱜᱼᱟ, ᱚᱸᱰᱮ ᱯᱮ ᱠᱞᱤᱠ ᱠᱮᱫᱟ᱾ ᱚᱸᱰᱮ ᱠᱞᱤᱠ ᱛᱟᱭᱚᱢ ᱧᱮᱞ ᱯᱮ, ᱱᱚᱜᱼᱚᱭ ᱪᱮᱛᱟᱱ ᱨᱮ ᱠᱨᱤᱭᱮᱴ ᱚᱞ ᱢᱮᱱᱟᱜᱼᱟ, ᱠᱨᱤᱭᱮᱴ ᱚᱞ ᱢᱮᱱᱟᱜᱼᱟ, ᱥᱟᱶᱛᱮ ᱢᱮᱴᱟ ᱵᱤᱡᱽᱱᱮᱥ ᱥᱩᱭᱤᱴ ᱚᱱᱟ ᱯᱟᱥᱟᱯᱟᱥᱤ ᱚᱞ ᱢᱮᱱᱟᱜᱼᱟ, ᱢᱮᱱᱠᱷᱟᱱ ᱠᱨᱤᱭᱮᱴ ᱡᱟᱦᱟᱸ ᱨᱮ ᱚᱞ ᱢᱮᱱᱟᱜᱼᱟ ᱚᱸᱰᱮᱧ ᱠᱞᱤᱠ ᱠᱮᱫᱟ᱾ ᱚᱸᱰᱮ ᱟᱯᱮ ᱦᱚᱸ ᱠᱞᱤᱠ ᱦᱩᱭᱩᱜ ᱛᱟᱯᱮᱭᱟ᱾ ᱠᱞᱤᱠ ᱠᱟᱛᱮ ᱦᱚᱸ ᱚᱱᱠᱟᱱ ᱢᱤᱫᱴᱟᱝ ᱳᱯᱮᱱ ᱮᱱᱟ ᱢᱤᱫᱴᱟᱝ ᱯᱮᱡᱽ, ᱠᱨᱤᱭᱮᱴ your page, ᱱᱚᱜᱼᱚᱭ ᱪᱮᱛᱟᱱ ᱨᱮᱜᱮ ᱚᱞ ᱢᱮᱱᱟᱜᱼᱟ, ᱧᱮᱞ ᱧᱟᱢ ᱫᱟᱯᱮ᱾ ᱞᱟᱛᱟᱨ ᱨᱮ ᱧᱮᱞ ᱯᱮ, ᱵᱞᱩ ᱠᱟᱞᱟᱨ ᱛᱮ ᱞᱟᱛᱟᱨ ᱨᱮ ᱚᱸᱰᱮ ᱚᱞ ᱢᱮᱱᱟᱜᱼᱟ ᱜᱮᱴ ᱥᱴᱟᱨᱴᱮᱰ, ᱚᱸᱰᱮ ᱠᱞᱤᱠ ᱛᱟᱵᱚᱱ ᱯᱮ᱾ ᱚᱸᱰᱮ ᱠᱞᱤᱠ ᱛᱟᱭᱚᱢ ᱱᱮᱠᱥᱴ ᱯᱮᱡᱽ ᱱᱚᱝᱠᱟ ᱦᱮᱡ ᱮᱱᱟ᱾ ᱮᱵᱟᱨ ᱟᱢᱟᱜ ᱯᱮᱡᱽ ᱨᱮᱱᱟᱜ ᱧᱩᱛᱩᱢ ᱪᱮᱫ ᱠᱟᱱ ᱛᱟᱢᱟ ᱚᱱᱟᱢ ᱫᱚᱦᱚ ᱠᱮᱫᱟ᱾ ᱤᱧ ᱫᱚ ᱛᱮᱦᱮᱧ ᱱᱚᱣᱟ ᱯᱮᱡᱽ ᱨᱮᱱᱟᱜ ᱧᱩᱛᱩᱢ ᱤᱧ ᱫᱚᱦᱚᱭᱮᱫᱟ ᱵᱷᱟᱭᱨᱟᱞ ᱵᱷᱤᱰᱤᱭᱳ᱾ ᱱᱚᱣᱟ ᱯᱮᱡᱽ ᱨᱮᱱᱟᱜ ᱧᱩᱛᱩᱢ ᱤᱧ ᱫᱚᱦᱚᱭᱮᱫᱟ ᱵᱷᱟᱭᱨᱟᱞ ᱵᱷᱤᱰᱤᱭᱳ᱾ ᱛᱚ ᱡᱟᱭᱦᱳᱠ, ᱤᱧ ᱱᱚᱣᱟ ᱫᱚ ᱟᱯᱮ ᱩᱫᱩᱜ ᱞᱟᱹᱜᱤᱫ ᱱᱚᱣᱟ ᱫᱚᱧ ᱵᱮᱱᱟᱣ ᱮᱫᱟ, ᱚᱱᱟ ᱠᱷᱟᱹᱛᱤᱨ ᱱᱚᱣᱟ ᱫᱚ ᱠᱤᱪᱷᱩ ᱠᱷᱚᱱ ᱯᱚᱨᱮ ᱱᱚᱣᱟᱧ ᱰᱤᱞᱤᱴᱟ᱾ ᱡᱟᱥᱴ ᱟᱯᱮᱧ ᱵᱟᱲᱟᱭ ᱦᱚᱪᱚᱭᱮᱫ ᱯᱮᱭᱟ ᱡᱮ ᱚᱠᱟ ᱞᱮᱠᱟ ᱠᱟᱛᱮ ᱢᱤᱫᱴᱟᱝ ᱱᱟᱣᱟ ᱯᱮᱡᱽ ᱵᱮᱱᱟᱣ ᱜᱟᱱᱚᱜᱼᱟ ᱱᱤᱡᱮᱨᱟᱜ ᱢᱳᱵᱟᱭᱤᱞ ᱛᱮ᱾ ᱟᱫᱚ ᱞᱟᱛᱟᱨ ᱨᱮ ᱧᱮᱞ ᱯᱮ, ᱱᱮᱠᱥᱴ ᱚᱞ ᱢᱮᱱᱟᱜᱼᱟ᱾ ᱱᱮᱠᱥᱴ ᱚᱞ ᱠᱟᱛᱮ ᱚᱸᱰᱮ ᱱᱮᱠᱥᱴ, ᱥᱚᱨᱤ, ᱱᱮᱠᱥᱴ ᱚᱞ ᱨᱮ ᱠᱞᱤᱠ ᱛᱟᱵᱚᱱ ᱯᱮ᱾ ᱠᱞᱤᱠ ᱞᱮᱱᱠᱷᱟᱱ ᱜᱮ ᱚᱸᱰᱮ ᱦᱤᱡᱩᱜᱼᱟ ᱡᱮ ᱚᱠᱟ ᱠᱮᱴᱟᱜᱚᱨᱤ ᱨᱮᱱᱟᱜ ᱟᱢᱟᱜ ᱫᱚ ᱯᱮᱡᱽ ᱠᱟᱱ ᱛᱟᱢᱟ᱾ ᱤᱧᱟᱹᱜ ᱫᱚ ᱡᱮᱦᱮᱛᱩ ᱱᱚᱣᱟ ᱫᱚ ᱮᱢᱱᱤ ᱵᱷᱤᱰᱤᱭᱳ, ᱢᱟᱱᱮ ᱪᱮᱫ ᱤᱧ ᱞᱟᱹᱭᱟ, ᱡᱟᱥᱴ ᱮᱢᱱᱤ ᱵᱷᱤᱰᱤᱭᱳ ᱠᱟᱱ ᱛᱤᱧᱟᱹ, ᱚᱱᱟ ᱠᱷᱟᱹᱛᱤᱨ ᱤᱧ ᱫᱚᱧ ᱥᱟᱨᱪ ᱞᱮᱜᱤᱧ᱾ ᱱᱚᱣᱟ ᱫᱚ ᱚᱱᱟ ᱮᱱᱴᱟᱨᱴᱮᱱᱢᱮᱱᱴ, ᱳᱠᱮ, ᱮᱱᱴᱟᱨᱴᱮᱱᱢᱮᱱᱴ ᱳᱭᱮᱵᱥᱟᱭᱤᱴ᱾ ᱟᱪᱪᱷᱟ, ᱮᱱᱴᱟᱨᱴᱮᱱᱢᱮᱱᱴ ᱢᱤᱫᱴᱟᱝ ᱡᱟᱦᱟᱸ ᱡᱮᱠᱳᱱᱳ ᱢᱤᱫᱴᱟᱝ ᱮᱢᱟᱫᱟ᱾ ᱮᱱᱴᱟᱨᱴᱮᱱᱢᱮᱱᱴ ᱳᱭᱮᱵᱥᱟᱭᱤᱴ ᱠᱟᱛᱮ ᱧᱮᱞ ᱢᱮ ᱞᱟᱛᱟᱨ ᱨᱮ ᱠᱨᱤᱭᱮᱴ ᱚᱞ ᱢᱮᱱᱟᱜᱼᱟ, ᱚᱱᱟ ᱠᱨᱤᱭᱮᱴ ᱨᱮ ᱠᱞᱤᱠ ᱛᱟᱵᱚᱱ ᱯᱮ᱾ ᱠᱨᱤᱭᱮᱴ ᱨᱮ ᱠᱞᱤᱠ ᱛᱟᱵᱚᱱ ᱯᱮ, ᱠᱟᱹᱴᱤᱡ ᱳᱭᱮᱴ ᱛᱟᱵᱚᱱ ᱯᱮ᱾ ᱳᱭᱮᱴ ᱞᱮᱠᱷᱟᱱ ᱜᱮ ᱱᱮᱠᱥᱴ ᱢᱤᱫᱴᱟᱝ ᱯᱮᱡᱽ ᱠᱷᱩᱞᱟᱹᱣ ᱮᱱᱟ᱾ ᱚᱸᱰᱮ ᱚᱞ ᱨᱟᱠᱟᱵ ᱠᱟᱱᱟ, "You have created a page." ᱟᱨ ᱱᱚᱰᱮ ᱵᱟᱨᱭᱟ ᱢᱮᱱᱟᱜᱼᱟ, "Promote your product or service." ᱟᱢ ᱠᱤ ᱟᱢᱟᱜ ᱯᱨᱚᱰᱟᱠᱴ ᱮᱢ ᱥᱟᱨᱵᱷᱤᱥ ᱫᱟ? ᱚᱸᱰᱮ ᱫᱚ ᱟᱞᱯᱟ ᱵᱟᱝ ᱠᱞᱤᱠ ᱠᱟᱛᱮ ᱞᱟᱛᱟᱨ ᱨᱮ ᱡᱟᱦᱟᱸ ᱚᱞ ᱢᱮᱱᱟᱜᱼᱟ, "Create content and connect with fans", ᱚᱸᱰᱮ ᱚᱞ ᱢᱮᱱᱟᱜᱼᱟ᱾ ᱱᱚᱰᱮ ᱱᱚᱣᱟ ᱠᱞᱤᱠ ᱠᱟᱛᱮ ᱠᱚᱱᱴᱤᱱᱤᱭᱩ ᱨᱮ ᱠᱞᱤᱠ ᱛᱟᱵᱚᱱ ᱯᱮ᱾ ᱱᱚᱣᱟ ᱠᱞᱤᱠ ᱞᱮᱱᱠᱷᱟᱱ ᱜᱮ ᱟᱫᱚ ᱦᱚᱸᱜᱼᱚ ᱱᱚᱰᱮ ᱟᱯᱮ ᱡᱟᱦᱟᱸᱭ ᱡᱟᱦᱟᱱᱟᱜ ᱜᱮ ᱢᱟᱱᱮ ᱚᱱᱠᱟ ᱯᱨᱚᱯᱷᱟᱭᱤᱞ ᱯᱤᱠᱪᱟᱨ ᱢᱮᱱᱟᱜ ᱛᱟᱯᱮᱭᱟ, ᱱᱚᱰᱮ ᱯᱨᱚᱯᱷᱟᱭᱤᱞ ᱯᱤᱠᱪᱟᱨ ᱯᱮ ᱮᱢ ᱫᱟᱲᱮᱭᱟᱜᱼᱟ᱾ ᱤᱧ ᱫᱚ ᱡᱟᱥᱴ ᱤᱧ ᱩᱫᱩᱜ ᱟᱯᱮ ᱠᱟᱱᱟ, ᱚᱱᱟ ᱠᱷᱟᱹᱛᱤᱨ ᱱᱤᱛᱚᱜ ᱫᱚ ᱯᱨᱚᱯᱷᱟᱭᱤᱞ ᱯᱤᱠᱪᱟᱨ ᱫᱚ ᱵᱟᱹᱧ ᱮᱢ ᱮᱫᱟ᱾ ᱟᱫᱚ ᱚᱸᱰᱮ ᱮᱢ ᱞᱮᱠᱷᱟᱱ ᱜᱮ ᱟᱫᱚ ᱚᱸᱰᱮ ᱱᱮᱠᱥᱴ ᱤᱫᱤ ᱯᱮ᱾ ᱚᱱᱠᱟ ᱱᱮᱠᱥᱴ ᱱᱮᱠᱥᱴ ᱤᱫᱤ ᱞᱮᱱᱠᱷᱟᱱ ᱜᱮ ᱢᱚᱴᱟᱢᱩᱴᱤ ᱱᱚᱜᱼᱚᱭ ᱟᱨᱚ ᱱᱮᱠᱥᱴ ᱞᱮᱱᱠᱷᱟᱱ ᱜᱮ ᱱᱮᱠᱥᱴ ᱱᱮᱠᱥᱴ ᱛᱮ ᱯᱮᱡᱽ ᱱᱚᱝᱠᱟ ᱠᱟᱛᱮ ᱠᱨᱤᱭᱮᱴᱚᱜᱼᱟ᱾ ᱛᱚ ᱡᱮᱦᱮᱛᱩ ᱤᱧ ᱫᱚ ᱱᱚᱣᱟ ᱫᱚ ᱮᱢᱱᱤ ᱰᱮᱢᱳ ᱞᱮᱠᱟᱛᱮᱧ ᱩᱫᱩᱜ ᱟᱯᱮ ᱠᱟᱱᱟ, ᱚᱱᱟ ᱠᱷᱟᱹᱛᱤᱨ ᱤᱧ ᱫᱚ ᱱᱮᱠᱥᱴ ᱱᱮᱠᱥᱴ ᱥᱮᱫ ᱵᱟᱹᱧ ᱤᱫᱤᱭᱮᱫᱟ᱾ ᱛᱚ ᱟᱯᱮ ᱱᱚᱝᱠᱟ ᱠᱟᱛᱮ ᱜᱮ ᱟᱹᱰᱤ ᱤᱡᱤᱞᱤ 5 ᱢᱤᱱᱤᱴ ᱛᱮᱜᱮ ᱯᱮᱡᱽ ᱯᱮ ᱵᱮᱱᱟᱣ ᱫᱟᱲᱮᱭᱟᱜᱼᱟ, ᱚᱱᱟ ᱦᱚᱸ ᱱᱤᱡᱮᱨᱟᱜ ᱢᱳᱵᱟᱭᱤᱞ ᱛᱮ᱾ ᱱᱤᱛᱚᱜ ᱫᱚ ᱢᱚᱴᱟᱢᱩᱴᱤ ᱟᱥᱚᱜ ᱠᱟᱹᱱᱟᱹᱧ ᱡᱚᱛᱚ ᱦᱚᱲ ᱜᱮ ᱱᱚᱣᱟ ᱵᱷᱤᱰᱤᱭᱳ ᱧᱮᱞ ᱛᱟᱭᱚᱢ ᱠᱷᱚᱱ ᱜᱮ 5 ᱢᱤᱱᱤᱴ ᱛᱮ ᱚᱱᱞᱤ ᱱᱤᱡᱮᱨᱟᱜ ᱢᱳᱵᱟᱭᱤᱞ ᱛᱮᱜᱮ ᱢᱤᱫᱴᱟᱝ ᱵᱷᱟᱜᱮ ᱯᱨᱚᱯᱷᱮᱥᱚᱱᱟᱞ ᱯᱮᱡᱽ ᱯᱮ ᱠᱨᱤᱭᱮᱴ ᱫᱟᱲᱮᱭᱟᱜᱼᱟ᱾ ᱢᱮᱱᱠᱷᱟᱱ ᱠᱷᱟᱹᱞᱤ ᱯᱮᱡᱽ ᱠᱨᱤᱭᱮᱴ ᱞᱮᱠᱷᱟᱱ ᱫᱚ ᱟᱨᱱᱤᱝ ᱫᱚ ᱵᱟᱝ ᱦᱩᱭᱩᱜᱼᱟ᱾ ᱯᱮᱡᱽ ᱨᱮ ᱵᱷᱤᱰᱤᱭᱳ ᱟᱯᱞᱳᱰ ᱦᱩᱭᱩᱜᱼᱟ, ᱚᱱᱟ ᱦᱚᱸ ᱰᱮᱞᱤ ᱯᱮᱭᱟ ᱠᱟᱛᱮ ᱠᱳᱣᱟᱞᱤᱴᱤ ᱵᱷᱤᱰᱤᱭᱳ ᱟᱯᱞᱳᱰ ᱦᱩᱭᱩᱜᱼᱟ᱾ ᱥᱩᱫᱷᱩ ᱥᱩᱫᱷᱩ ᱢᱤᱫᱴᱟᱝ ᱯᱮᱡᱽ ᱮᱢ ᱠᱨᱤᱭᱮᱴ ᱠᱮᱫᱟ ᱟᱨᱮᱢ ᱟᱥᱟᱭᱮᱫᱟ ᱡᱮ ᱤᱱᱠᱟᱢ ᱦᱤᱡᱩᱜ ᱛᱤᱧᱟ, ᱚᱱᱠᱟ ᱫᱚ ᱵᱟᱝ᱾ ᱯᱮᱡᱽ ᱨᱮ ᱟᱢ ᱦᱚᱸ ᱠᱤᱪᱷᱩ ᱟᱯᱞᱳᱰ ᱦᱩᱭᱩᱜ ᱛᱟᱢᱟ, ᱛᱚᱵᱮᱱᱟ ᱟᱢ ᱠᱤᱪᱷᱩ ᱠᱚ ᱮᱢᱟᱢᱟ, ᱵᱟᱝᱠᱷᱟᱱ ᱫᱚ ᱦᱟᱹᱠᱩ ᱦᱟᱹᱠᱩ ᱨᱚᱴᱮ᱾ ᱟᱹᱰᱤ ᱦᱚᱲ ᱜᱮ ᱱᱚᱝᱠᱟᱧ ᱧᱮᱞ ᱠᱟᱜ ᱠᱚᱣᱟ ᱡᱮ ᱡᱳᱥ ᱛᱮ ᱢᱤᱫᱴᱟᱝ ᱯᱮᱡᱽ ᱠᱚ ᱠᱨᱤᱭᱮᱴ ᱠᱮᱫᱟ, ᱯᱮᱡᱽ ᱠᱨᱤᱭᱮᱴ ᱛᱟᱭᱚᱢ ᱠᱷᱚᱱ ᱜᱮ ᱵᱟᱨᱥᱤᱧ ᱯᱮ ᱢᱟᱦᱟ ᱠᱟᱹᱴᱤᱡ ᱯᱳᱥᱴ ᱦᱟᱱᱟ ᱱᱚᱣᱟ ᱠᱚ ᱟᱯᱞᱳᱰ ᱠᱮᱫᱟ, ᱵᱷᱤᱰᱤᱭᱳ ᱠᱚ ᱵᱮᱱᱟᱣ ᱠᱮᱫᱟ, ᱚᱱᱟ ᱛᱟᱭᱚᱢ ᱠᱷᱚᱱᱟᱜ ᱜᱮᱠᱚ ᱛᱷᱤᱨ ᱜᱚᱫᱚᱜᱼᱟ᱾ ᱥᱟᱹᱨᱤ ᱠᱟᱛᱷᱟ ᱫᱚ ᱱᱚᱣᱟ ᱠᱟᱱᱟ ᱡᱮ ᱰᱮᱞᱤ ᱯᱮᱭᱟ ᱠᱟᱛᱮ ᱠᱳᱣᱟᱞᱤᱴᱤ ᱵᱷᱤᱰᱤᱭᱳ ᱵᱮᱱᱟᱣ ᱠᱟᱛᱮ ᱯᱳᱥᱴ ᱯᱷᱮᱥᱵᱩᱠ ᱨᱮ, ᱚᱱᱟ ᱫᱚ ᱩᱱᱟᱹᱜ ᱵᱟᱝ ᱤᱡᱤ ᱜᱮᱭᱟ᱾ ᱟᱨ ᱱᱚᱣᱟ ᱟᱹᱰᱤ ᱢᱟᱨᱟᱝ ᱯᱨᱚᱵᱞᱮᱢ ᱠᱟᱱᱟ, ᱟᱨ ᱱᱚᱣᱟ ᱯᱨᱚᱵᱞᱮᱢ ᱜᱮ ᱟᱞᱮ ᱥᱚᱞᱤᱭᱩᱥᱚᱱ ᱞᱮ ᱮᱢᱟ ᱯᱮ ᱠᱟᱱᱟ᱾ ᱚᱱᱟ ᱫᱚ ᱦᱩᱭᱩᱜ ᱠᱟᱱᱟ ᱡᱮ ᱱᱮᱛᱟᱨ ᱡᱟᱦᱟᱸ ᱴᱨᱮᱱᱰᱤᱝ ᱠᱮᱴᱟᱜᱚᱨᱤ ᱨᱮᱱᱟᱜ ᱨᱤᱞᱥ ᱠᱚ ᱵᱷᱟᱭᱨᱟᱞᱚᱜ ᱠᱟᱱᱟ, ᱚᱱᱠᱟᱱ ᱨᱤᱞᱥ ᱠᱚ ᱟᱞᱮ ᱞᱮ ᱨᱮᱰᱤ ᱠᱟᱫᱟ᱾ ᱚᱱᱞᱤ 1000 ᱠᱟᱹᱣᱰᱤ ᱛᱮ 2000 ᱯᱞᱟᱥ ᱠᱚᱯᱤᱨᱟᱭᱤᱴ ᱯᱷᱨᱤ ᱵᱷᱤᱰᱤᱭᱳ ᱟᱞᱮ ᱞᱮ ᱮᱢᱟ ᱯᱮ ᱠᱟᱱᱟ᱾ ᱟᱨ ᱱᱚᱣᱟ ᱵᱷᱤᱰᱤᱭᱳ ᱠᱚ ᱡᱟᱦᱟᱸᱭ ᱟᱞᱮ ᱴᱷᱮᱱ ᱠᱷᱚᱱᱟᱜ ᱠᱚ ᱦᱟᱛᱟᱣᱟ, ᱩᱱᱠᱩ ᱟᱞᱮ ᱚᱞ ᱤᱛᱩᱱ ᱯᱟᱦᱴᱟ ᱥᱮᱫ ᱠᱷᱚᱱ ᱚᱱᱞᱟᱭᱤᱱ ᱠᱞᱟᱥ ᱛᱟᱞᱟᱛᱮ ᱯᱩᱨᱟᱹ ᱯᱷᱩᱞ ᱜᱟᱭᱤᱰ ᱞᱮ ᱮᱢᱟ ᱠᱚᱣᱟ, ᱯᱷᱟᱥᱴ ᱴᱩ ᱞᱟᱥᱴ, ᱪᱮᱱᱮᱞ ᱜᱨᱳ ᱫᱷᱟᱹᱵᱤᱡ᱾ ᱱᱤᱛ ᱫᱷᱟᱹᱵᱤᱡ ᱛᱮ ᱟᱭᱢᱟ ᱥᱴᱩᱰᱮᱱᱴ ᱜᱮ ᱟᱞᱮᱭᱟᱜ ᱱᱚᱣᱟ ᱠᱞᱟᱥ ᱠᱚᱠᱚ ᱦᱟᱛᱟᱣ ᱠᱟᱫᱟ, ᱪᱮᱫᱟᱜ ᱥᱮ ᱵᱟᱨᱥᱤᱧ ᱯᱮ ᱢᱟᱦᱟ ᱛᱟᱭᱚᱢ ᱠᱷᱚᱱ ᱜᱮ ᱟᱞᱮ ᱚᱱᱞᱟᱭᱤᱱ ᱛᱮ ᱠᱞᱟᱥ ᱥᱴᱟᱨᱴᱚᱜ ᱛᱟᱞᱮᱭᱟ᱾ ᱚᱸᱰᱮ ᱯᱩᱨᱟᱹ ᱯᱷᱩᱞ ᱞᱮ ᱜᱟᱭᱤᱰ ᱠᱚᱣᱟ, ᱚᱠᱟ ᱞᱮᱠᱟᱱ ᱵᱷᱤᱰᱤᱭᱳ ᱯᱳᱥᱴ ᱦᱩᱭᱩᱜᱼᱟ, ᱯᱮᱡᱽ ᱨᱮᱱᱟᱜ ᱧᱩᱛᱩᱢ ᱪᱮᱫ ᱮᱢ ᱫᱚᱦᱚᱭᱟ, ᱦᱮᱥᱴᱮᱜᱽ ᱪᱮᱫ ᱮᱢ ᱫᱚᱦᱚᱭᱟ, ᱟᱨ ᱚᱠᱟ ᱞᱮᱠᱟᱱ ᱵᱷᱤᱰᱤᱭᱳ ᱨᱮ ᱚᱠᱟ ᱞᱮᱠᱟᱱ ᱢᱤᱭᱩᱡᱤᱠ ᱮᱰ ᱦᱩᱭᱩᱜᱼᱟ, SFX ᱮᱰ ᱦᱩᱭᱩᱜᱼᱟ, ᱥᱟᱱᱟᱢᱟᱜ ᱜᱮ ᱯᱩᱨᱟᱹ ᱰᱤᱴᱮᱞᱥ ᱞᱮ ᱵᱩᱡᱷᱟᱹᱣ ᱠᱚᱣᱟ᱾ ᱢᱟ ᱮᱱᱠᱷᱟᱱ ᱟᱯᱮ ᱠᱚ ᱢᱩᱫᱽᱨᱮ ᱡᱟᱦᱟᱸᱭ ᱠᱚ ᱱᱤᱛ ᱫᱷᱟᱹᱵᱤᱡ ᱛᱮ ᱟᱹᱣᱨᱤ ᱯᱮ ᱡᱚᱭᱮᱱᱟ, ᱡᱩᱫᱤ ᱱᱟᱣᱟ ᱜᱟᱱᱛᱮ ᱡᱚᱭᱮᱱ ᱨᱮᱱᱟᱜ ᱤᱪᱪᱷᱟᱹ ᱢᱮᱱᱟᱜ ᱛᱟᱯᱮ ᱠᱷᱟᱱ ᱮᱢ ᱟᱠᱟᱱ ᱦᱳᱣᱟᱴᱥᱮᱯ ᱱᱚᱢᱵᱚᱨ ᱨᱮ ᱦᱟᱭ ᱚᱞ ᱠᱟᱛᱮ ᱥᱮᱱᱰ ᱟᱹᱧ ᱯᱮ, ᱚᱸᱰᱮ ᱤᱧ ᱰᱤᱴᱮᱞᱥ ᱛᱤᱧ ᱵᱟᱲᱟᱭ ᱦᱚᱪᱚ ᱯᱮᱭᱟ᱾ ᱢᱟ ᱮᱱᱠᱷᱟᱱ ᱟᱢ ᱦᱚᱸ ᱡᱩᱫᱤ ᱥᱳᱥᱟᱞ ᱢᱤᱰᱤᱭᱟ ᱨᱮ ᱵᱷᱤᱰᱤᱭᱳ ᱯᱳᱥᱴ ᱠᱟᱛᱮ ᱢᱤᱫ ᱵᱟᱨ ᱯᱚᱭᱥᱟ ᱤᱱᱠᱟᱢ ᱨᱮᱱᱟᱜ ᱤᱪᱪᱷᱟᱹ ᱢᱮᱱᱟᱜ ᱛᱟᱢᱟ, ᱟᱞᱮᱭᱟᱜ ᱴᱤᱢ ᱨᱮ ᱞᱚᱜᱚᱱ ᱥᱮᱞᱮᱫᱚᱜ ᱢᱮ᱾